ᱧᱚᱜ ᱢᱮ, ᱨᱟᱹᱜᱩᱵ ᱨᱟᱹᱜᱩᱵ᱾ ᱪᱤᱠᱟᱹᱜ ᱠᱟᱱᱟ? ᱧᱮᱞᱮ ᱯᱮ, ᱧᱮᱞᱮ ᱯᱮ, ᱡᱟᱹᱞᱩᱣᱟᱹ᱾ ᱮᱭ, ᱟᱨ ᱱᱩᱭ ᱢᱮᱰᱤᱥᱤᱱ ᱮ ᱡᱚᱢ ᱫᱟᱲᱮᱭᱟᱜᱼᱟ? ᱩᱫ ᱢᱮ᱾ ᱡᱚᱦᱟᱨ ᱜᱮ ᱥᱟᱱᱟᱢ ᱠᱚ, ᱡᱚᱦᱟᱨ ᱫᱚ ᱵᱟᱝ ᱡᱚᱦᱟᱨ, ᱰᱚᱵᱚᱜᱮᱜ ᱟᱢ ᱯᱟᱪᱮ? ᱥᱟᱵ ᱠᱟᱹᱧ ᱵᱟᱹᱛᱤ ᱛᱮ, ᱛᱟᱵᱚᱱ ᱚᱱᱟ ᱫᱚ ᱵᱟᱹᱧ ᱡᱚᱦᱟᱨ ᱫᱟᱲᱮᱭᱟᱜᱼᱟ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭᱮᱫ ᱟᱹᱞᱤᱧ ᱱᱟᱯᱟᱭ ᱨᱮᱯᱮ ᱛᱟᱦᱮᱸ ᱠᱚᱜᱼᱟ, ᱟᱨ ᱱᱟᱯᱟᱭ ᱨᱮᱜᱮ ᱛᱟᱦᱮᱸ ᱠᱚᱜ ᱛᱟᱵᱚᱱ ᱯᱮ, ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱟᱹᱰᱤ ᱪᱮᱦᱨᱟ ᱦᱚᱞᱟᱭ ᱫᱟᱜ ᱨᱮᱭᱟᱲ ᱟᱠᱟᱫ, ᱨᱮᱭᱟᱲ ᱨᱮᱭᱟᱲ ᱜᱮ ᱵᱩᱡᱷᱟᱹᱜ ᱠᱟᱱᱟ ᱛᱟᱵᱚ᱾ ᱟᱨ ᱡᱚᱛᱚᱣᱟᱜ ᱵᱟᱝ, ᱵᱟᱝ, ᱟᱞᱮ ᱥᱮᱫ ᱫᱚ ᱛᱟᱵᱚᱱ ᱚᱲᱟᱜ ᱨᱮᱭᱟᱜ ᱠᱟᱹᱢᱤ ᱠᱚ ᱡᱚᱛᱚᱣᱟᱜ ᱪᱟᱵᱟ ᱵᱟᱲᱟ ᱦᱟᱱᱛᱮ ᱱᱤᱛᱚᱝ ᱫᱚ ᱴᱮᱸᱰᱮᱨ ᱵᱟᱲᱟ ᱦᱩᱭ ᱟᱠᱟᱱᱟ᱾ ᱟᱨ ᱵᱟᱹᱵᱩ ᱟᱡ ᱵᱟᱵᱟ ᱫᱚ ᱥᱮᱛᱟᱜ ᱠᱷᱚᱱ ᱵᱟᱹᱜᱤ ᱦᱚᱴᱚᱣᱟᱹᱧ ᱠᱟᱱᱟ ᱛᱮᱦᱮᱧ ᱫᱚ᱾ ᱫᱟᱬᱟ, ᱟᱫᱚ ᱱᱟᱥᱛᱟ ᱠᱚᱧ ᱟᱹᱜᱩ ᱧᱚᱜ ᱟᱭ ᱠᱟᱱᱟ ᱛᱟᱵᱚᱱ, ᱠᱟᱹᱢᱤ ᱠᱟᱱᱟᱭ ᱡᱮ ᱥᱮᱛᱟᱜ ᱠᱷᱚᱱ᱾ ᱪᱮᱫ ᱱᱟᱥᱛᱟᱢ ᱟᱹᱜᱩ ᱠᱟᱜᱼᱟ? ᱯᱩᱨᱤ ᱵᱚᱨᱟ᱾ ᱯᱩᱨᱤ ᱵᱚᱨᱟ᱾ ᱯᱩᱨᱤ ᱟᱨ ᱵᱚᱨᱟ᱾ ᱟᱨ ᱵᱟᱹᱵᱩ ᱫᱚ ᱩᱢᱩᱜ ᱠᱟᱱᱟᱭ ᱱᱤᱛᱚᱝ, ᱟᱹᱞᱤᱧ ᱛᱟᱞᱟᱨᱮ ᱵᱟᱹᱱᱩᱜ ᱮᱭᱟ᱾ ᱟᱹᱞᱤᱧ ᱛᱟᱞᱟᱨᱮ ᱢᱮᱱᱟᱭ ᱫᱚ ᱢᱮᱱᱟᱭᱟ, ᱵᱟᱵᱟ ᱥᱟᱞᱟᱜ ᱩᱢᱩᱜ ᱠᱟᱱᱟᱭ᱾ ᱦᱳᱭ᱾ ᱟᱨ ᱱᱤᱛᱚᱜ ᱱᱟᱥᱛᱟ ᱧᱚᱜ ᱟᱞᱟᱝ᱾ ᱤᱧ ᱫᱚ ᱱᱟᱥᱛᱟ ᱠᱟᱱᱟ, ᱟᱢ ᱜᱮ, ᱟᱢ ᱩᱱᱟᱹᱜ ᱜᱟᱱ ᱪᱮᱫᱟᱜ ᱮᱢ ᱟᱹᱜᱩᱭᱟ ᱜᱚ? ᱥᱚᱠᱛᱚ ᱰᱷᱮᱨ ᱟᱹᱜᱩᱭᱟ᱾ ᱥᱚᱠᱛᱚ ᱩᱱᱤ ᱛᱤᱱᱟᱹᱜ ᱡᱚᱢᱟ? ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱱᱟᱦᱟᱜ ᱠᱚᱱᱴᱤᱱᱤᱭᱩ ᱨᱮ ᱛᱟᱦᱮᱱ ᱢᱟ ᱛᱟᱵᱚ, ᱚᱠᱚᱭ ᱠᱚ ᱪᱮᱫ ᱠᱚᱠᱚ ᱪᱤᱠᱟᱹᱭᱮᱫᱼᱟ ᱱᱟᱦᱟᱜ ᱤᱧ ᱫᱮᱠᱷᱟᱣ ᱟᱯᱮᱭᱟ᱾ ᱡᱚᱛᱚ ᱯᱩᱭᱞᱩ ᱨᱮᱵᱚᱱ ᱧᱮᱞᱮᱭᱟ ᱢᱟᱨᱟᱝ ᱦᱤᱴᱞᱚᱨ, ᱯᱩᱨᱩᱫᱷᱩᱞ ᱦᱟᱲᱟᱢ ᱛᱟᱞᱮ ᱱᱤᱛᱚᱜ ᱮ ᱡᱚᱢᱮᱜᱼᱟ ᱴᱟᱭᱜᱚᱨ ᱵᱤᱥᱠᱩᱴ ᱥᱟᱶᱛᱮ ᱟᱨᱟᱜ ᱪᱟ᱾ ᱟᱨᱟᱜ ᱪᱟ ᱥᱟᱶᱛᱮ ᱴᱟᱭᱜᱚᱨ ᱵᱤᱥᱠᱩᱴ, ᱚᱱᱟᱛᱮ ᱴᱟᱭᱜᱚᱨ ᱞᱮᱠᱟᱜᱮ ᱫᱟᱲᱮᱜ ᱠᱟᱱᱟᱭ᱾ ᱪᱮᱫ ᱞᱮᱠᱟᱭ ᱯᱟᱹᱜᱩᱨᱮᱜᱼᱟ᱾ ᱮᱜᱮᱨᱤᱧᱟᱭ ᱱᱟᱦᱟᱜ᱾ ᱪᱟ ᱯᱷᱳᱴᱳᱧ ᱪᱟ᱾ ᱯᱷᱳᱴᱳ ᱧᱚᱜᱮᱫ ᱢᱮᱭᱟ, ᱰᱮᱞᱤ ᱞᱟᱭᱤᱯᱷ ᱫᱤᱱ ᱠᱚ ᱧᱮᱞᱮᱫ ᱢᱮᱭᱟ᱾ ᱵᱮᱥ ᱜᱮᱭᱟᱢ ᱪᱮ ᱵᱟᱝᱟ, ᱧᱮᱞᱮᱫ ᱢᱮᱭᱟ ᱠᱚ ᱫᱤᱱ ᱜᱮ᱾ ᱴᱷᱤᱠ ᱜᱮᱭᱟ, ᱳᱠᱮ ᱜᱮᱭᱟᱭ᱾ ᱱᱚᱜᱼᱚᱭ ᱱᱚᱝᱠᱟᱭ ᱡᱚᱢᱮᱜᱼᱟ, ᱢᱟᱱᱮ ᱢᱤᱫ ᱠᱚᱯ ᱪᱟ᱾ ᱵᱟᱭ ᱵᱟᱭ᱾ ᱚᱱᱟ ᱯᱚᱨᱮ ᱧᱮᱞ ᱫᱟᱲᱮᱭᱟᱭ ᱠᱟᱱᱟ ᱯᱮ ᱟᱞᱮ ᱚᱲᱟᱜ ᱨᱤᱱᱤᱡ ᱡᱚᱛᱚ ᱠᱷᱚᱱ ᱢᱚᱴᱟᱭ᱾ ᱦᱳᱭ, ᱡᱚᱛᱚ ᱠᱷᱚᱱ᱾ ᱡᱚᱛᱚ ᱠᱷᱚᱱ᱾ ᱤᱧ ᱠᱷᱚᱱ ᱦᱚᱸ᱾ ᱱᱚᱜᱼᱚᱭ ᱯᱩᱨᱤ ᱢᱤᱫᱴᱟᱝ ᱮᱢᱟᱭ ᱠᱟᱱᱟ ᱠᱚ᱾ ᱡᱚᱢᱮ, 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 ᱦᱳᱭ᱾ ᱟᱨ ᱪᱮᱫ ᱮᱢ ᱡᱚᱢᱮᱫ ᱛᱟᱞᱟᱝ? ᱱᱩᱭ ᱫᱚ ᱴᱟᱭᱜᱚᱨ ᱞᱮᱠᱟ ᱜᱮ ᱫᱟᱲᱮᱜ ᱠᱟᱱᱟ, ᱴᱟᱭᱜᱚᱨ ᱜᱮ ᱡᱚᱢᱮᱜᱼᱟ᱾ ᱴᱟᱭᱜᱚᱨ, ᱟᱪᱪᱷᱟ᱾ ᱚ, ᱯᱩᱨᱟᱹ᱾ ᱱᱚᱝᱠᱟ ᱧᱮᱞ ᱢᱮᱥᱮ ᱢᱟᱴᱤ, ᱱᱚᱝᱠᱟ ᱧᱮᱞ ᱢᱮ, ᱵᱚᱰᱤ ᱫᱮᱠᱷᱟᱣ ᱧᱮᱞ ᱢᱮ ᱱᱚᱝᱠᱟ᱾ ᱫᱟᱜ ᱯᱮᱨᱮᱡ ᱪᱟᱹᱞᱩ ᱟᱠᱟᱱᱟ᱾ ᱱᱚᱰᱮᱱᱟᱜ ᱢᱟ ᱛᱟᱵᱚ ᱪᱟᱵᱟᱭᱮᱱᱟ, ᱦᱟᱸᱰᱮ ᱠᱷᱚᱱ ᱜᱮ ᱟᱹᱜᱩ ᱦᱩᱭᱩᱜ ᱠᱟᱱᱟ ᱵᱳᱨᱤᱝ ᱫᱟᱜ᱾ ᱪᱷᱤ᱾ ᱩᱸᱜᱩᱫ ᱧᱚᱜᱚᱜ ᱨᱮ ᱥᱮᱱ ᱫᱚᱢ ᱫᱟᱜ᱾ ᱥᱮᱫᱟᱭ ᱫᱚ ᱛᱟᱦᱮᱱ ᱫᱟᱜ ᱮᱢ ᱞᱩᱭᱟ, ᱱᱮᱛᱟᱨ ᱫᱚ ᱵᱟᱢ ᱞᱩᱭᱟ ᱪᱮ ᱜᱚ? ᱚᱲᱟᱜ ᱨᱮ ᱪᱮᱫ ᱮᱢ ᱞᱩᱭᱟ? ᱯᱮᱨᱮᱡ ᱢᱮ ᱠᱷᱟᱹᱞᱤ᱾ ᱟᱨ ᱜᱟᱹᱰᱤ ᱛᱟᱧ ᱥᱟᱯᱷᱟ ᱧᱚᱜ ᱠᱟᱜ ᱠᱟᱱᱟ᱾ ᱤᱧᱟᱹᱜ ᱜᱟᱹᱰᱤ ᱥᱟᱯᱷᱟ ᱧᱚᱜ ᱠᱟᱜ ᱠᱟᱱᱟ ᱵᱮᱪᱟᱨᱟ᱾ ᱦᱚᱸ, ᱦᱚᱸ᱾ ᱤᱭᱟᱹ ᱪᱟᱵᱟᱭᱮᱱᱟ, ᱠᱚᱲᱚᱝ ᱠᱤ ᱪᱟᱵᱟᱭᱮᱱᱟ? ᱡᱩᱛᱨᱟᱹᱣ ᱵᱟᱢ ᱡᱩᱛᱨᱟᱹᱣᱟᱹᱧ ᱠᱟᱱᱟ᱾ ᱚ, ᱱᱚᱰᱮᱱᱟᱜ ᱠᱟᱱᱟ᱾ ᱦᱟᱸᱰᱮᱱᱟᱜ ᱠᱟᱱᱟ᱾ ᱦᱩᱭᱱᱟ ᱛᱚ᱾ ᱠᱚᱢ ᱫᱷᱟᱨᱟ ᱢᱮᱱᱟᱜ, ᱯᱮᱨᱮᱡ ᱠᱟᱜ᱾ ᱪᱮᱫ ᱠᱚ ᱦᱟᱱᱮ ᱦᱩᱲᱩ ᱯᱩᱨᱟᱹᱭ ᱪᱮᱞᱮ ᱢᱟᱹᱭ, ᱥᱮᱭᱟ ᱟᱹᱞᱩᱢ ᱡᱚᱢᱮᱜᱼᱟ? ᱦᱮᱸ? ᱯᱩᱨᱟᱹᱭ ᱚᱢᱚᱱ ᱟᱠᱟᱱᱟ ᱪᱮ ᱚᱱᱟ ᱞᱟᱛᱟᱨ ᱨᱮ? ᱯᱩᱨᱟᱹᱭ? ᱤᱧ ᱫᱚ ᱪᱚ, ᱦᱳᱭ, ᱦᱟᱱᱮ ᱥᱚᱠᱛᱚ ᱰᱷᱮᱨ ᱚᱢᱚᱱ ᱟᱠᱟᱱᱟ᱾ ᱱᱚᱰᱮ ᱛᱟᱵᱚ ᱯᱩᱨᱟᱹᱭ ᱫᱟᱨᱮ ᱛᱟᱦᱮᱸ ᱠᱟᱱ ᱫᱚ᱾ ᱛᱚᱲᱟ ᱟᱠᱟᱱᱟ ᱜᱚ᱾ ᱥᱮᱭᱟ ᱟᱹᱞᱩ ᱚᱰᱚᱠ ᱟᱠᱟᱫ ᱠᱚᱣᱟᱞᱮ ᱢᱮᱨᱚᱢ᱾ ᱡᱚᱡᱚᱢ ᱠᱟᱱ ᱛᱟᱞᱮᱭᱟ ᱠᱚ᱾ ᱟᱨ ᱯᱟᱣᱨᱟ ᱫᱚ ᱫᱟᱜ ᱧᱩ ᱦᱮᱡ ᱟᱠᱟᱱᱟᱭ᱾ ᱢᱟ ᱧᱩ ᱜᱚᱫ ᱢᱮ᱾ ᱳ, ᱳ᱾ ᱡᱚᱛᱚ ᱜᱮ ᱱᱚᱰᱮ ᱥᱟᱹᱲᱤᱢ ᱪᱮᱛᱟᱱ ᱨᱮᱜᱮ ᱪᱟᱨᱟ ᱞᱮ ᱮᱨ ᱟᱠᱚᱣᱟ᱾ ᱦᱟᱹᱱᱤ ᱢᱤᱫᱴᱟᱝ ᱥᱟᱹᱲᱤᱢ ᱪᱮᱛᱟᱱ ᱨᱮ ᱢᱮᱱᱟᱭᱟ᱾ ᱟᱨ ᱚᱸᱰᱮ ᱠᱚ ᱡᱚᱢ ᱵᱷᱟᱜᱟᱜᱼᱟ, ᱛᱟᱨᱯᱚᱨᱮ ᱱᱚᱰᱮ ᱫᱟᱜ ᱠᱚ ᱧᱩᱭᱟ᱾ ᱠᱚ ᱦᱮᱰᱮᱡ ᱦᱩᱲᱩ ᱡᱚᱢ᱾ ᱪᱟᱞ! ᱪᱟᱞ! ᱮᱠᱮᱱ ᱜᱤᱫᱽᱨᱟᱹ ᱟᱭᱳ ᱠᱚ ᱠᱚ ᱡᱟᱣᱨᱟᱭᱮᱱᱟ᱾ ᱠᱚ ᱡᱚᱢ ᱵᱷᱟᱜᱟᱜ ᱟᱠᱚ, ᱟᱨᱦᱚᱸ ᱫᱟᱜ ᱧᱩ ᱠᱚ ᱟᱬᱜᱚᱱᱟ᱾ ᱛᱮᱦᱮᱧ ᱫᱚ ᱯᱩᱸᱰ ᱠᱚ ᱫᱚ ᱵᱟᱠᱚ ᱦᱮᱡ ᱟᱠᱟᱱᱟ᱾ ᱵᱟᱵᱚ ᱧᱮᱞ ᱧᱚᱜ ᱠᱤᱱᱟ, ᱛᱤᱱᱟᱹᱜ ᱞᱟᱹᱴᱩᱭᱮᱱᱟ ᱠᱤᱱ ᱪᱮ ᱩᱰᱟᱹᱣᱮᱱᱟ ᱠᱤᱱ᱾ ᱩᱱᱠᱤᱱ ᱛᱟᱨᱟ᱾ ᱮᱭ, ᱢᱟᱨᱟᱝ ᱮᱱᱟ ᱵᱤᱱ, ᱵᱟᱹᱵᱤᱱ ᱥᱟᱦᱚᱵ ᱠᱟᱱᱟ ᱯᱟᱞᱮ᱾ ᱩᱱᱠᱤᱱ ᱢᱟᱨᱟᱝ ᱟᱠᱟᱱᱟ ᱠᱤᱱ, ᱜᱩᱫᱩᱞ ᱜᱩᱫᱩᱞ ᱠᱤᱱ ᱢᱚᱴᱟ ᱟᱠᱟᱱᱟ᱾ ᱟᱨ ᱵᱟᱹᱵᱩ ᱟᱯᱟᱛ ᱫᱚ ᱦᱚᱞᱚ ᱨᱮ ᱠᱷᱩᱞᱟᱹᱭ ᱞᱟᱹᱜᱤᱫ ᱱᱤᱛᱚᱝ ᱫᱚ᱾ ᱥᱤᱡᱟᱱ ᱛᱟᱵᱚᱱ ᱥᱮᱴᱮᱨ ᱮᱱᱟ᱾ ᱛᱮᱦᱮᱧ ᱠᱷᱚᱱ ᱫᱚ ᱵᱟᱵᱚ ᱯᱤᱥᱟᱹᱣᱟ ᱛᱟᱦᱚᱞᱮ? ᱦᱮᱸ? ᱵᱟᱵᱚ ᱯᱤᱥᱟᱹᱣᱟ? ᱚᱱᱠᱟ ᱜᱮ ᱥᱩᱵᱤᱫᱷᱟ ᱧᱮᱞ ᱠᱟᱛᱮ᱾ ᱱᱤᱛᱚᱜ ᱫᱚ ᱥᱤᱭᱳᱜ ᱴᱟᱭᱤᱢ ᱦᱮᱡ ᱮᱱᱟ ᱥᱮ, ᱚᱱᱟᱛᱮ ᱥᱤ ᱵᱟᱲᱟ ᱧᱚᱜᱟᱭ᱾ ᱛᱮᱦᱮᱧ ᱫᱚ ᱤᱭᱟᱹ ᱠᱚᱞᱟᱝ ᱟᱹᱜᱩ ᱧᱚᱜᱟ᱾ ᱪᱮᱫ ᱠᱚ? ᱱᱚᱣᱟ ᱨᱮᱭᱟᱜ ᱢᱟᱭᱟᱢ ᱠᱚ᱾ ᱰᱤᱡᱮᱞ? ᱵᱟᱝ᱾ ᱢᱳᱵᱤᱞ ᱠᱚ, ᱯᱷᱤᱞᱴᱟᱨ ᱠᱚ᱾ ᱪᱮᱧᱡᱽ ᱧᱚᱜ ᱟᱞᱟᱝ᱾ ᱪᱮᱧᱡᱽ ᱧᱚᱜ ᱟᱞᱟᱝ᱾ ᱱᱟᱣᱟ ᱠᱚ ᱢᱤᱫ ᱫᱷᱟᱣ ᱵᱟᱭ ᱪᱮᱧᱡᱽ ᱟᱠᱟᱱᱟ ᱪᱮ? ᱯᱷᱚᱞᱚᱨ ᱠᱟᱹᱢᱤ ᱫᱚ ᱪᱟᱵᱟᱭᱮᱱ ᱛᱟᱵᱚᱣᱟ᱾ ᱛᱤᱱ ᱨᱮ ᱦᱟᱸᱜ ᱫᱚᱨᱠᱟᱨ ᱩᱱ ᱡᱚᱦᱚᱜ ᱵᱚ ᱞᱟᱜᱟᱣᱟ᱾ ᱛᱚ ᱥᱤᱭᱳᱜ ᱠᱟᱹᱢᱤ ᱨᱮ ᱞᱟᱜᱟᱜᱼᱟ᱾ ᱛᱚ ᱯᱟᱜᱚ ᱴᱷᱤᱠ ᱠᱟᱱᱟ, ᱱᱚᱨᱚᱢ ᱟᱠᱟᱱᱟ ᱦᱟᱥᱟ ᱠᱚ᱾ ᱴᱨᱟᱠᱴᱚᱨ ᱛᱮᱢ ᱥᱤᱭᱟ ᱢᱮᱱᱮᱫ ᱛᱟᱦᱮᱱ ᱫᱚ? ᱯᱟᱲ᱾ ᱚ, ᱯᱟᱲ ᱨᱮ᱾ ᱩᱱᱟᱹᱜ ᱡᱳᱨ ᱜᱷᱟᱥ ᱠᱟᱱᱟ᱾ ᱱᱚᱣᱟ ᱫᱚ ᱛᱟᱵᱚ ᱯᱟᱲ ᱥᱤ ᱵᱟᱠᱷᱨᱟ, ᱢᱟᱱᱮ ᱵᱟᱜᱟᱱ ᱟᱨ ᱵᱟᱹᱫᱽ ᱠᱚᱫᱚ ᱱᱟᱦᱟᱜ ᱴᱨᱟᱠᱴᱚᱨ ᱛᱮ ᱥᱤ ᱦᱩᱭᱩᱜᱼᱟ᱾ ᱞᱚᱥᱚᱫ ᱡᱚᱦᱚᱜ ᱫᱚ ᱱᱚᱣᱟ ᱛᱮ᱾ ᱛᱟᱵᱚ ᱢᱤᱴᱩ ᱠᱚ ᱛᱟᱦᱮᱸ ᱠᱟᱱᱟ, ᱜᱚᱡ ᱪᱟᱵᱟᱭᱮᱱᱟ ᱠᱚ᱾ ᱚᱱᱟᱛᱮ ᱱᱚᱣᱟ ᱡᱷᱟᱸᱡᱽᱨᱟ ᱪᱮ ᱪᱮᱫ ᱠᱚ ᱢᱮᱱᱟ ᱜᱚ? ᱡᱷᱟᱸᱡᱽᱨᱟ ᱫᱚᱦᱚ ᱜᱤᱰᱤ ᱞᱮᱱ ᱛᱟᱦᱮᱱᱟ᱾ ᱱᱚᱰᱮ ᱫᱟᱨᱮ ᱨᱮ ᱠᱷᱟᱧᱪᱟᱨ, ᱦᱳᱭ ᱠᱷᱟᱧᱪᱟᱨ ᱫᱟᱨᱮ ᱨᱤᱧ ᱟᱠᱟ ᱠᱟᱫᱟ᱾ ᱱᱟᱥᱮ ᱨᱮᱦᱚᱸ ᱥᱚᱵᱷᱟ ᱫᱷᱟᱨᱟ ᱧᱮᱞᱚᱜ ᱠᱷᱟᱱ᱾ ᱡᱚ ᱫᱟᱨᱮ ᱨᱮ ᱥᱤᱫ ᱥᱟᱠᱣᱟᱭ ᱛᱩᱠᱟᱹ ᱠᱟᱜᱼᱟ ᱯᱩᱨᱤ᱾ ᱱᱮ ᱱᱮ ᱦᱩᱰᱤᱧ ᱦᱩᱰᱤᱧᱟᱜ᱾ ᱱᱮ ᱱᱮᱰᱮ ᱥᱟᱦᱚᱵ ᱠᱟᱱᱟ᱾ ᱩᱱᱟᱹᱜ ᱢᱟᱨᱟᱝ ᱫᱚ᱾ ᱱᱟᱥᱮ ᱠᱚ ᱠᱮᱢᱨᱟ ᱥᱟᱵ ᱧᱚᱜ ᱢᱮ᱾ ᱦᱮᱸ, ᱱᱤᱛᱚᱜ ᱛᱟᱵᱚᱱ ᱵᱟᱹᱵᱩ ᱟᱭᱳ ᱢᱮᱰᱤᱥᱤᱱᱮ ᱡᱚᱢ ᱞᱟᱹᱜᱤᱫ᱾ ᱟᱨ ᱚᱠᱚᱭ ᱵᱚᱭᱦᱟ ᱠᱚ ᱪᱮ ᱫᱟᱹᱭ ᱠᱚ ᱪᱮ ᱢᱟᱹᱭ ᱠᱚᱯᱮ ᱠᱚᱢᱮᱱᱴ ᱞᱟᱜᱼᱟ ᱛᱟᱦᱮᱸᱫ ᱡᱮ ᱵᱮᱞᱚᱯᱚᱛᱨᱚ ᱡᱚᱢ ᱞᱮᱠᱷᱟᱱ ᱜᱮᱥᱴᱨᱤᱠ ᱪᱟᱵᱟᱜᱼᱟ᱾ ᱞᱟᱡ ᱠᱚ ᱥᱟᱯᱷᱟᱜᱼᱟ᱾ ᱵᱮᱞᱚᱯᱚᱛᱨᱚ ᱫᱚ ᱵᱟᱝ, ᱥᱤᱸᱡᱚ ᱥᱟᱠᱟᱢ ᱛᱟᱵᱚᱱ᱾ ᱟᱨ ᱢᱤᱫᱴᱟᱝ ᱤᱱᱴᱟᱨᱮᱥᱴᱤᱝ ᱠᱟᱛᱷᱟ ᱛᱟᱵᱚᱱ, ᱦᱮᱸ᱾ ᱚᱠᱚᱭ ᱠᱚᱯᱮ ᱧᱮᱞ ᱟᱠᱟᱫ, ᱵᱟᱯᱮ ᱧᱮᱞ ᱟᱠᱟᱫ, ᱮᱠ, ᱫᱩ, ᱛᱤᱱ, ᱪᱟᱨ, ᱛᱤᱱ, ᱪᱟᱨ, ᱯᱟᱸᱪ, ᱪᱷᱚ, ᱪᱷᱚᱴᱤ ᱥᱟᱠᱟᱢ ᱵᱟᱞᱟ ᱤᱭᱟᱹ ᱛᱟᱵᱚᱱ, ᱪᱮᱫ ᱠᱚ ᱢᱮᱛᱟᱜᱼᱟ? ᱵᱤᱴᱩᱣᱟᱹ᱾ ᱢᱤᱫᱴᱟᱝ ᱵᱤᱴᱩᱣᱟᱹ ᱨᱮ ᱪᱷᱚᱴᱤ ᱥᱟᱠᱟᱢ᱾ ᱦᱳᱭ᱾ ᱮᱜᱳ ᱮᱴᱟᱜ ᱜᱮ᱾ ᱮᱭ, ᱮᱲᱮ ᱠᱮᱫ ᱠᱚᱣᱟ᱾ ᱮᱲᱮ ᱠᱮᱫ ᱵᱤᱱ ᱛᱟᱵᱚᱱ, ᱢᱤᱫ ᱴᱷᱮᱱ ᱚᱸᱰᱮ ᱞᱟᱴᱷᱟ ᱟᱠᱟᱱ ᱜᱮ ᱧᱮᱞ ᱠᱮᱜᱼᱟ, ᱱᱚᱜᱼᱚᱭ ᱱᱚᱣᱟ, ᱱᱚᱜᱼᱚᱭ ᱱᱚᱣᱟ᱾ ᱮᱲᱮᱭᱮᱫ ᱠᱚᱣᱟ᱾ ᱵᱟᱨᱭᱟ ᱚᱸᱰᱮ ᱜᱮ ᱚᱰᱚᱠ ᱟᱠᱟᱱᱟ᱾ ᱟᱪᱪᱷᱟᱧ ᱢᱮᱱᱮᱫᱼᱟ, ᱵᱷᱟᱜᱽᱜᱚ ᱫᱚᱧ ᱢᱮᱱᱮᱫᱼᱟ, ᱛᱮᱦᱮᱧ ᱫᱚ ᱟᱹᱰᱤ ᱱᱟᱯᱟᱭᱟ ᱯᱟᱞᱮᱧ ᱢᱮᱱᱮᱫᱼᱟ᱾ ᱚᱱᱟ ᱜᱮᱠᱚ ᱢᱮᱱᱟ, ᱵᱷᱟᱜᱽᱜᱚ ᱨᱮ ᱛᱟᱦᱮᱱ ᱠᱷᱟᱱ ᱧᱟᱢ ᱵᱟᱠᱷᱟᱱ ᱵᱟᱢ ᱧᱟᱢᱟ ᱛᱟᱵᱚᱱ᱾ ᱟᱨ ᱯᱨᱚᱛᱮᱠ ᱵᱚᱪᱷᱚᱨ ᱱᱚᱣᱟ ᱫᱚ ᱡᱚᱜ ᱜᱮᱭᱟ᱾ ᱪᱮᱫ ᱞᱮᱠᱟᱧ ᱡᱚᱢᱟ? ᱪᱮᱫ ᱞᱮᱠᱟ? ᱚᱱᱠᱟ ᱜᱮ ᱡᱟᱦᱟᱸ ᱞᱮᱠᱟ ᱠᱚ ᱡᱚᱢᱟ, ᱛᱟᱹᱜᱩᱢ ᱛᱟᱹᱜᱩᱢ᱾ ᱫᱚᱭᱚᱜ ᱠᱷᱟᱱᱤᱧ᱾ ᱪᱮᱠᱟᱢ ᱫᱚᱭᱚᱜᱼᱟ? ᱛᱚᱭᱚᱜ ᱟᱭ ᱨᱟᱱ ᱡᱚᱢ ᱡᱚᱦᱚᱜ᱾ ᱪᱤᱞᱤ ᱜᱤᱫᱽᱨᱟᱹ ᱠᱟᱱᱟᱢ? ᱦᱮᱸ, ᱢᱮ ᱨᱟᱹᱜᱩᱢ ᱨᱟᱹᱜᱩᱢ᱾ ᱪᱤᱠᱟᱹᱜ ᱠᱟᱱᱟ? ᱧᱮᱞᱮ ᱯᱮ, ᱧᱮᱞᱮ ᱯᱮ, ᱡᱟᱹᱞᱩᱣᱟᱹ᱾ ᱮᱭ! ᱟᱨ ᱱᱩᱭ ᱢᱮᱰᱤᱥᱤᱱᱮ ᱡᱚᱢ ᱫᱟᱲᱮᱭᱟᱜᱼᱟ? ᱩᱫ ᱢᱮ᱾ ᱵᱟᱹᱧ ᱫᱟᱲᱮᱭᱟᱜᱼᱟ᱾ ᱜᱩᱸᱰᱟᱹ ᱦᱟᱛᱮᱢ ᱫᱚᱱ ᱫᱟᱲᱮᱭᱟᱜᱼᱟ᱾ ᱤᱧ ᱧᱮᱞᱤᱧ ᱢᱮ, ᱤᱧ ᱧᱮᱞᱤᱧ ᱢᱮ᱾ ᱟᱡ ᱮ ᱡᱚᱢᱟ᱾ ᱯᱮᱭᱟ ᱡᱚᱢ ᱢᱮ᱾ ᱟᱞᱚᱢ ᱛᱚᱭᱚᱜ ᱵᱟᱲᱟᱜᱼᱟ᱾ ᱤᱧ ᱫᱚᱧ ᱡᱚᱢ ᱟᱠᱟᱫ, ᱤᱧ ᱠᱷᱚᱱ ᱟᱞᱚᱢ ᱛᱚᱭᱚᱜᱼᱟ᱾ ᱩᱫᱮᱜᱼᱟ ᱥᱮ ᱵᱟᱝ? ᱚᱱᱠᱟ ᱵᱟᱹᱧ ᱞᱚᱦᱚᱫ ᱟᱠᱟᱱᱟ᱾ ᱫᱟᱜ ᱛᱟᱢ ᱯᱮᱲᱮ ᱯᱮᱲᱮᱜ ᱠᱟᱱᱟ᱾ ᱪᱮᱫ? ᱟᱢ ᱡᱚᱢ? ᱩᱫ ᱠᱮᱜᱼᱟᱢ? ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱱᱤᱛᱚᱜ ᱫᱚ ᱦᱤᱨᱠᱟᱹ ᱜᱮᱭᱟᱭ᱾ ᱱᱟᱥᱮᱱᱟᱜ ᱦᱚᱸ ᱤᱭᱟᱹ ᱵᱟᱭ ᱦᱚᱸ᱾ ᱡᱚᱢᱟᱹᱧ ᱦᱟᱸᱜ, ᱟᱨ ᱜᱩᱸᱰᱟᱹ ᱟᱛᱮᱫ ᱚᱱᱟ ᱨᱟᱥᱟ ᱛᱮᱫ ᱤᱧ ᱡᱚᱢᱟ᱾ ᱥᱟᱠᱟᱢ ᱫᱚ ᱵᱟᱹᱧ ᱡᱚᱢ ᱫᱟᱲᱮᱭᱟᱜᱼᱟ᱾ ᱩᱫ ᱢᱮ ᱜᱚ᱾ ᱟᱨ ᱵᱟᱹᱧ ᱜᱩᱸᱰᱟᱹ ᱠᱷᱟᱱ ᱨᱟᱥᱟ ᱠᱚ ᱵᱟᱝ ᱠᱚ ᱩᱫ ᱠᱚ᱾ ᱮᱥᱤ ᱯᱷᱨᱤᱡᱽ ᱨᱮ ᱛᱟᱵᱚ ᱯᱩᱨᱟᱹ ᱨᱮᱭᱟᱲ ᱜᱮ ᱫᱟᱜ ᱛᱟᱦᱮᱱ ᱠᱟᱱᱟ, ᱟᱫᱚ ᱡᱷᱟᱨᱟᱣ ᱧᱚᱜᱚᱜ ᱠᱟᱱᱟ᱾ ᱡᱷᱟᱨᱟᱜ ᱠᱟᱱᱟ᱾ ᱟᱨ ᱱᱤᱛᱚᱝ ᱫᱚ ᱥᱩᱠᱨᱤ ᱞᱮ ᱜᱮᱫᱮ ᱞᱟᱹᱜᱤᱫ᱾ ᱚᱠᱟ ᱵᱟᱡᱟᱨ ᱠᱷᱚᱱ ᱟᱹᱜᱩ ᱠᱟᱫᱮᱭᱟ? ᱪᱮᱫ ᱱᱤᱜᱽᱨᱳ ᱞᱮᱠᱟ ᱧᱮᱞᱚᱜ ᱠᱟᱱᱟ᱾ ᱥᱤᱢᱲᱟ ᱵᱟᱡᱟᱨ᱾ ᱛᱤᱱᱟᱹᱜ ᱴᱟᱠᱟ ᱠᱤᱞᱳ? ᱱᱤᱨᱜᱟᱹᱛ ᱥᱮᱬᱟ ᱜᱮᱭᱟᱭ᱾ 150 ᱴᱟᱠᱟ᱾ ᱟᱨ ᱡᱤᱞ ᱜᱮ ᱪᱮᱫ ᱞᱮᱠᱟ ᱱᱟᱜ ᱮ ᱡᱤᱞᱮᱜᱼᱟ᱾ ᱟᱢᱟᱜ ᱯᱷᱮᱵᱟᱨᱟᱭᱤᱴ ᱰᱨᱮᱥ ᱫᱚ ᱪᱮᱫ ᱜᱚ? ᱱᱚᱜᱼᱚᱭ᱾ ᱞᱩᱝᱜᱤ? ᱛᱮᱸᱜᱮ᱾ ᱴᱷᱤᱠ ᱜᱮᱭᱟ ᱛᱚ᱾ ᱛᱤᱱᱟᱹᱜ ᱴᱟᱠᱟ ᱠᱤᱞᱳᱢ ᱠᱤᱨᱤᱧ ᱞᱮᱜᱼᱟ? 30 ᱴᱟᱠᱟ᱾ ᱮ, ᱛᱩ ᱯᱮᱱᱴ ᱯᱤᱸᱫᱤ ᱱᱩᱭ ᱟᱞᱮ ᱡᱟᱹᱥᱤ ᱩᱱᱤ ᱜᱮᱢᱨᱟ ᱥᱟᱢᱱᱟ ᱠᱚ᱾ ᱵᱟᱹᱵᱩᱣᱟᱜ ᱱᱤᱭᱩ ᱠᱞᱤᱯ ᱱᱚᱛᱮ ᱠᱚᱭᱚᱜ ᱟᱹᱜᱩ ᱢᱮ ᱢᱟ᱾ ᱦᱟᱯᱮ ᱱᱟ, ᱫᱮ ᱞᱟᱜᱟᱣ ᱠᱚ ᱢᱮᱱᱫᱮ᱾ ᱦᱟᱯᱮ ᱦᱳᱭ᱾ ᱦᱟᱯᱮ ᱫᱟᱱᱩ᱾ ᱤᱧ ᱞᱟᱜᱟᱣᱟ᱾ ᱦᱟᱯᱮ ᱥᱮ ᱵᱟ᱾ ᱢᱟᱭ ᱠᱞᱤᱯ᱾ ᱛᱟᱨᱵᱩᱡᱽ ᱨᱮᱱᱟᱜ ᱠᱞᱤᱯ᱾ ᱴᱩᱯᱤ ᱞᱮᱠᱟ ᱵᱟᱝ ᱧᱮᱞᱚᱜ ᱠᱟᱱᱟ, ᱰᱤᱭᱩᱴᱤ ᱴᱩᱯᱤ ᱞᱮᱠᱟ᱾ ᱢᱮᱥᱮ ᱜᱚ ᱟᱢ᱾ ᱦᱮᱸ ᱜᱚ᱾ ᱛᱮᱸᱜᱮ, ᱛᱮᱸᱜᱮ᱾ ᱦᱮᱸ, ᱢᱟ ᱦᱚᱨᱚᱜ ᱢᱮ᱾ ᱯᱤᱸᱰᱨᱟᱹ, ᱯᱤᱸᱰᱨᱟᱹ ᱫᱷᱟᱨᱟ ᱜᱮ ᱪᱮ? ᱰᱤᱡᱟᱭᱤᱱ ᱫᱷᱟᱨᱟ ᱠᱚ ᱜᱮᱫ ᱫᱚ, ᱚᱱᱠᱟ ᱵᱟᱝ ᱜᱮᱫᱮᱜᱼᱟ, ᱰᱤᱡᱟᱭᱤᱱ ᱜᱮᱫ᱾ ᱟᱹᱰᱤ ᱪᱮᱦᱨᱟ ᱠᱮᱪᱟᱜ ᱪᱟᱸᱫᱚ ᱞᱮᱠᱟᱢ ᱤᱭᱟᱹ ᱠᱮᱫ᱾ ᱟᱠᱚ ᱫᱚ᱾ ᱠᱮᱪᱟᱜ ᱪᱟᱸᱫᱚ ᱞᱮᱠᱟ ᱧᱮᱞᱚᱜ ᱠᱟᱱᱟ᱾ ᱪᱮᱛᱟᱱ ᱴᱚᱞᱟ᱾ ᱟᱨ ᱱᱤᱛᱚᱝ ᱫᱚ ᱛᱟᱵᱚ ᱤᱧ ᱫᱚ ᱱᱚᱜᱼᱚᱭ ᱟᱞᱮᱭᱟᱜ ᱯᱚᱧᱪᱟᱭᱮᱛ ᱥᱮᱫ ᱤᱧ ᱦᱮᱡ ᱟᱠᱟᱱᱟ᱾ ᱱᱚᱣᱟ ᱫᱚ ᱥᱩᱨᱜᱚᱲᱟ ᱯᱚᱧᱪᱟᱭᱮᱛ ᱠᱟᱱᱟ᱾ ᱟᱨ ᱚᱱᱟ ᱥᱩᱨ ᱨᱮᱜᱮ ᱵᱮᱝᱠ ᱦᱚᱸ ᱢᱮᱱᱟᱜᱼᱟ᱾ ᱚᱱᱟ ᱡᱟᱦᱟᱸ ᱧᱮᱞᱚᱜ ᱠᱟᱱᱟ, ᱚᱱᱟ ᱫᱚ ᱱᱟᱜ ᱯᱚᱧᱪᱟᱭᱮᱛ ᱠᱟᱱᱟ ᱯᱟᱹᱪᱷᱞᱟᱹ ᱥᱮᱫ ᱨᱮ᱾ ᱛᱚ ᱱᱚᱜᱼᱚ ᱱᱚᱝᱠᱟ ᱜᱮᱴ ᱠᱚ, ᱱᱚᱣᱟ ᱫᱚ ᱜᱨᱟᱢᱤᱭᱚ ᱵᱮᱝᱠ ᱠᱟᱱᱟ ᱱᱟᱜ᱾ ᱛᱮᱦᱮᱧ ᱫᱚ ᱵᱚᱱᱫ ᱜᱮᱭᱟ, ᱥᱮᱠᱮᱱᱰ ᱥᱮᱴᱟᱨᱰᱮ᱾ ᱟᱨ ᱠᱤᱨᱛᱚᱱ ᱠᱚ ᱛᱟᱵᱚ ᱚᱸᱰᱮ ᱠᱚ ᱵᱟᱥᱟ ᱟᱠᱟᱱᱟ ᱯᱚᱧᱪᱟᱭᱮᱛ ᱚᱲᱟᱜ ᱨᱮ᱾ ᱚᱱᱛᱮ ᱨᱮ ᱱᱟᱜ ᱤᱧ ᱫᱮᱠᱷᱟᱣ ᱟᱯᱮ ᱠᱟᱱᱟ᱾ ᱛᱟᱵᱚ ᱤᱧ ᱵᱮᱱᱟᱣᱮᱫᱼᱟ ᱦᱟᱸᱜ ᱵᱷᱤᱰᱤᱭᱳ ᱫᱚ, ᱟᱨ ᱱᱩᱠᱤᱱ ᱫᱚᱠᱤᱱ ᱪᱷᱩᱴᱟᱹᱣ ᱟᱠᱟᱱᱟ ᱦᱟᱸᱜ ᱡᱚᱢ᱾ ᱱᱩᱠᱤᱱ ᱯᱩᱨᱟᱹ ᱦᱟᱹᱴᱤᱧ ᱧᱚᱜ ᱟᱹᱧ ᱠᱟᱱᱟ ᱠᱤᱱ᱾ ᱟᱨ ᱱᱚᱛᱮ ᱫᱚ ᱠᱟᱱ ᱜᱮᱭᱟ ᱯᱮ, ᱩᱰᱟᱹᱜ ᱠᱟᱱᱟᱭ ᱡᱷᱟᱹᱞᱤᱭᱟᱹᱜ ᱢᱟᱨᱟᱜ ᱞᱮᱠᱟ, ᱦᱟᱱᱟ ᱪᱩᱯᱤ ᱥᱮᱫ ᱨᱮ ᱪᱮᱫ ᱞᱮᱠᱟ ᱡᱷᱟᱹᱞᱤᱭᱟᱹᱜ ᱛᱟᱭ᱾ ᱟᱨ ᱟᱭᱴᱮᱢ ᱪᱮᱫ ᱪᱮᱫ ᱦᱩᱭ ᱟᱠᱟᱱᱟ ᱞᱟᱹᱭ ᱧᱚᱜ ᱢᱮ ᱦᱤᱞᱤ᱾ ᱵᱮᱸᱜᱟᱲ᱾ ᱵᱮᱸᱜᱟᱲ᱾ ᱟᱨ ᱥᱩᱴᱤ᱾ ᱥᱩᱴᱤ᱾ ᱥᱤᱡᱤᱱᱤ ᱥᱩᱴᱤ᱾ ᱥᱤᱡᱤᱱᱤ ᱥᱩᱴᱤ ᱟᱹᱞᱩ ᱟᱛᱮ᱾ ᱫᱚ ᱵᱟᱞᱮ ᱢᱮᱥᱟ ᱟᱠᱟᱫ, ᱢᱤᱫᱴᱟᱝ ᱥᱩᱜᱟᱨ ᱯᱮᱥᱮᱱᱴ ᱢᱮᱱᱟᱭᱟ ᱛᱟᱞᱮ, ᱚᱱᱟ ᱠᱷᱟᱹᱛᱤᱨ᱾ ᱚᱱᱟ ᱠᱷᱟᱹᱛᱤᱨ ᱵᱟᱠᱚ ᱢᱮᱥᱟ ᱟᱠᱟᱫ᱾ ᱵᱤᱞᱟᱹᱛᱤ ᱦᱚᱸ ᱵᱟᱭ ᱢᱮᱥᱟ ᱟᱠᱟᱱᱟ ᱚᱱᱛᱮ᱾ ᱵᱤᱞᱟᱹᱛᱤ ᱦᱚᱸ ᱚᱱᱛᱮ ᱵᱟᱭ ᱢᱮᱥᱟ ᱟᱠᱟᱱᱟ᱾ ᱦᱮᱸ, ᱴᱮᱥᱴ ᱠᱚᱢ ᱟᱠᱟᱱᱟ ᱚᱱᱟᱛᱮ᱾ ᱴᱮᱥᱴ ᱠᱚᱢ ᱟᱠᱟᱱᱟ, ᱫᱟᱫᱟ ᱯᱮ ᱧᱮᱞ ᱫᱟᱲᱮᱭᱟᱜ ᱠᱟᱱᱟ᱾ ᱟᱞᱮ ᱥᱮᱫ ᱫᱚ ᱱᱚᱝᱠᱟ ᱛᱮᱦᱮᱧ ᱢᱟᱭ ᱫᱟᱜ ᱧᱚᱜ ᱠᱟᱜᱼᱟ, ᱮᱱ ᱨᱮᱦᱚᱸ ᱢᱟᱹᱰᱤ ᱫᱟᱠᱟ ᱟᱨ ᱟᱭᱴᱚᱢ ᱩᱛᱩ᱾ ᱟᱞᱮ ᱞᱟᱹᱜᱤᱫ ᱫᱚ ᱱᱚᱜᱼᱚ ᱱᱚᱣᱟ ᱜᱮ ᱟᱭᱴᱚᱢ᱾ ᱟᱨᱚ ᱛᱟᱵᱚᱱ ᱥᱯᱮᱥᱟᱞ ᱠᱟᱛᱷᱟ ᱪᱮ ᱤᱱᱴᱟᱨᱮᱥᱴᱤᱝ ᱠᱟᱛᱷᱟ ᱛᱟᱵᱚᱱ, ᱦᱟᱹᱛᱤ ᱠᱚ ᱟᱬᱜᱚ ᱟᱠᱟᱱᱟ ᱟᱦᱟᱨ ᱦᱟᱹᱛᱤ ᱠᱚ ᱟᱬᱜᱚ ᱟᱠᱟᱱᱟ ᱟᱦᱟᱨ ᱨᱮ, ᱩᱱᱠᱩ ᱧᱮᱧᱮᱞ ᱦᱟᱸᱜ ᱱᱤᱛᱚᱜ ᱞᱮ ᱫᱟᱹᱲ ᱞᱟᱹᱜᱤᱫ ᱦᱚᱨᱚᱵᱚᱨᱚ᱾ ᱡᱚᱢ ᱵᱤᱱ ᱞᱚᱜᱮ ᱞᱚᱜᱮ ᱫᱷᱟᱨᱟ᱾ ᱠᱩᱲᱤ ᱫᱚᱠᱚ ᱥᱮᱱᱚᱜᱼᱟ᱾ ᱠᱩᱲᱤ ᱦᱚᱸᱠᱚ ᱥᱮᱱᱚᱜ ᱜᱮᱭᱟ ᱧᱮᱞ ᱫᱚ᱾ ᱵᱟᱝᱟ, ᱚᱱᱟᱜᱮ ᱢᱟᱨᱟᱝ ᱠᱟᱛᱷᱟ ᱫᱚ ᱵᱟᱪᱮ᱾ ᱦᱚᱸ, ᱫᱟᱹᱲ ᱠᱮᱭᱟᱢ ᱪᱮ ᱵᱟᱝᱟ? ᱛᱤᱱᱟᱹᱜ ᱥᱟᱺᱜᱤᱧ ᱜᱮᱭᱟ? ᱠᱟᱨᱚᱱ ᱵᱟᱨ ᱦᱚᱲ ᱛᱮᱫᱚ ᱰᱩᱝᱨᱤ ᱰᱩᱝᱨᱤ ᱜᱮᱭᱟ᱾ ᱵᱟᱝᱠᱷᱟᱱ ᱦᱟᱸᱜ ᱵᱟᱨ ᱦᱚᱲ ᱛᱮᱫᱚ ᱞᱤᱧ ᱜᱚᱦᱚᱲ ᱢᱮᱭᱟ ᱦᱟᱸᱜ᱾ ᱠᱩᱲᱤ ᱫᱚᱠᱚ ᱥᱮᱱᱚᱜ ᱜᱮ ᱫᱚ᱾ ᱥᱮᱱᱚᱜ ᱵᱟᱝᱠᱷᱟᱱ ᱫᱟᱹᱲ ᱢᱮ ᱟᱢ᱾ ᱫᱟᱹᱲᱟᱹᱧ ᱟᱨ ᱪᱮᱫ᱾ ᱨᱟᱱᱰᱟᱢ ᱦᱟᱸᱜ ᱫᱟᱹᱲ ᱢᱮ᱾ ᱛᱟᱣ᱾ ᱥᱮᱛᱟᱜ ᱫᱟᱠᱟ ᱛᱟᱵᱚ, ᱥᱮᱛᱟᱜ ᱫᱟᱠᱟ, ᱚᱛᱮ᱾ ᱟᱹᱭᱩᱵ ᱱᱚᱜᱼᱚᱭ ᱱᱟᱦᱟᱜ 4ᱴᱟ᱾ 4ᱴᱟ, ᱯᱩᱨᱟᱹ 4ᱴᱟ ᱦᱩᱭᱩᱜ ᱞᱟᱹᱜᱤᱫ 10-5 ᱢᱤᱱᱤᱴ᱾ ᱟᱨ ᱪᱮᱫ ᱵᱟᱝ ᱵᱮᱢᱟᱨᱚᱜᱼᱟ᱾ ᱱᱚᱜᱼᱚᱭ ᱴᱟᱭᱤᱢ ᱦᱚᱸᱧ ᱫᱮᱠᱷᱟᱣ ᱟᱯᱮ ᱠᱟᱱᱟ ᱛᱟᱵᱚ ᱱᱚᱣᱟ᱾ ᱱᱤᱱᱟᱹᱜ ᱨᱮ ᱦᱟᱸᱜ ᱠᱤᱱ ᱡᱚᱢᱮᱜᱼᱟ᱾ ᱥᱮᱛᱟᱜ ᱫᱟᱠᱟ᱾ ᱥᱮᱛᱟᱜ ᱫᱟᱠᱟ᱾ ᱩᱱᱟᱹᱜ ᱵᱤᱡᱤ᱾ ᱩᱱᱟᱹᱜ ᱵᱤᱡᱤ᱾ ᱦᱳᱭ ᱵᱟ᱾ ᱵᱤᱡᱤ ᱦᱚᱲ ᱠᱟᱱᱟ ᱠᱤᱱ᱾ ᱟᱨ ᱚᱰᱚᱠ ᱮᱱᱟᱞᱮ ᱛᱟᱵᱚ ᱵᱟᱭᱤᱠ ᱛᱮ ᱦᱟᱹᱛᱤ ᱧᱮᱞ, ᱟᱨ ᱧᱮᱞ ᱠᱚᱯᱮ ᱪᱮᱫ ᱞᱮᱠᱟ ᱯᱩᱨᱟᱹ ᱜᱩᱨᱩᱢ ᱜᱩᱨᱩᱢ ᱡᱚᱛᱚ ᱚᱲᱟᱜ ᱠᱷᱚᱱ ᱡᱚᱛᱚ ᱦᱚᱲ ᱜᱮ ᱧᱮᱧᱮᱞ ᱫᱚ᱾ ᱧᱮᱧᱮᱞ ᱠᱚ ᱪᱟᱞᱟᱜ ᱠᱟᱱᱟ᱾ ᱟᱹᱵᱤᱱᱟᱜ ᱯᱷᱮᱥ ᱜᱮ᱾ ᱦᱮᱸ, ᱛᱟᱭᱚᱢ ᱢᱟᱲᱟᱝ ᱜᱮ ᱵᱟᱹᱵᱩ ᱛᱟᱹᱠᱤᱱ᱾ ᱦᱟᱹᱱᱤ ᱦᱟᱸᱰᱮ ᱯᱟᱞᱴᱤ ᱟᱠᱟᱱ ᱦᱟᱹᱛᱤ ᱢᱟ᱾ ᱛᱟᱭᱱᱚᱢ ᱟᱠᱟᱱ ᱯᱮ ᱟᱯᱮ ᱢᱟ᱾ ᱨᱟᱠᱟᱵ ᱮᱱᱟ ᱠᱚ ᱪᱮ? ᱱᱚᱛᱮ ᱵᱩᱨᱩ ᱫᱷᱟᱨᱮ ᱥᱮᱫ ᱠᱚᱞᱮ ᱦᱮᱡ ᱟᱠᱟᱱᱟ ᱧᱮᱧᱮᱞ ᱱᱟᱜ᱾ ᱟᱞᱮ ᱫᱚ ᱟᱨ ᱠᱩᱲᱤ ᱠᱚᱫᱚ ᱦᱟᱱᱛᱮ ᱨᱮᱞᱮ ᱵᱟᱹᱜᱤᱭᱟᱫ ᱠᱚᱣᱟ᱾ ᱟᱨ ᱯᱩᱨᱟᱹ ᱱᱚᱜᱼᱚᱭ ᱱᱟ ᱟᱦᱟᱨ ᱠᱚᱨᱮ ᱠᱚ ᱟᱬᱜᱚᱱᱟ᱾ ᱯᱩᱨᱟᱹ ᱯᱮ ᱧᱮᱞ ᱮᱫᱟ ᱟᱯᱮ ᱫᱚ? ᱟᱨ ᱠᱚᱭᱮᱠ ᱫᱚ ᱠᱟᱰᱟ ᱞᱮᱠᱟ ᱦᱚᱯᱚᱱ᱾ ᱚᱱᱮ ᱚᱱᱟ ᱜᱟᱡᱟᱲ ᱥᱮᱫ ᱛᱟᱵᱚᱱ ᱢᱮᱱᱟᱜ ᱠᱚᱣᱟ᱾ ᱩᱱᱤ ᱦᱟᱱᱛᱮ ᱛᱟᱵᱚᱱ ᱢᱤᱫᱴᱟᱝ ᱧᱮᱧᱮᱞᱮ ᱪᱟᱞᱟᱣ ᱠᱟᱱᱟ, ᱯᱩᱨᱟᱹ ᱥᱟᱦᱟᱥ ᱟᱛᱮᱫ᱾ ᱦᱚᱲ ᱧᱮᱧᱮᱞ ᱵᱟᱠᱷᱨᱟ ᱠᱚ ᱦᱮᱡᱼᱟ, ᱟᱞᱮ ᱦᱤᱡᱩᱜ ᱛᱮᱫᱚᱭ ᱵᱚᱞᱚᱭᱮᱱᱟ᱾ ᱵᱟᱹᱵᱩ ᱛᱟᱹᱠᱤᱱ ᱦᱚᱸ ᱱᱚᱛᱮ ᱠᱤᱱ ᱦᱮᱡᱼᱟ ᱨᱟᱲᱦᱟᱭ ᱯᱟᱲᱦᱟᱭ᱾ ᱠᱷᱟᱹᱞᱤ ᱜᱮ ᱵᱮᱪᱟᱨᱟ᱾ ᱟᱨ ᱦᱟᱹᱱᱠᱩ ᱯᱩᱨᱟᱹ ᱥᱟᱦᱚᱥ ᱵᱟᱞᱟ ᱦᱟᱹᱱᱠᱩ ᱯᱟᱹᱪᱷᱞᱟᱹ ᱨᱮ ᱡᱷᱟᱯᱲᱤ ᱜᱩᱰᱩ᱾ ᱯᱩᱨᱟᱹ ᱦᱟᱹᱱᱠᱩ ᱦᱟᱱᱟ ᱰᱩᱝᱨᱤ ᱫᱷᱟᱹᱵᱤᱡ ᱠᱚ ᱪᱟᱞᱟᱜᱼᱟ᱾ ᱟᱞᱮ ᱩᱱᱟᱹᱜ ᱡᱷᱟᱹᱞ ᱵᱟᱞᱮ ᱥᱟᱦᱚᱥᱮᱜᱼᱟ᱾ ᱟᱢ ᱧᱮᱞ ᱠᱚᱣᱟ ᱪᱮᱫ ᱞᱮᱠᱟ ᱠᱚ ᱛᱤᱸᱜᱩ ᱵᱟᱲᱟᱜ ᱠᱟᱱᱟ᱾ ᱯᱷᱤᱭᱩᱪᱟᱨ ᱨᱮ ᱱᱩᱠᱩ ᱫᱚ ᱯᱷᱚᱨᱮᱥᱴ ᱜᱟᱨᱰ ᱪᱮ ᱯᱷᱚᱨᱮᱥᱴᱟᱨ ᱟᱯᱮ ᱫᱚ? ᱦᱮᱸ? ᱳᱭ᱾ ᱦᱳᱭ, ᱛᱤᱱᱟᱹᱜ ᱠᱟᱴᱟ ᱛᱟᱠᱚ? ᱢᱟ ᱞᱟᱹᱭ ᱯᱮ, ᱚᱠᱚᱭ ᱛᱤᱱᱟᱹᱜ ᱯᱮ ᱧᱟᱢ ᱠᱮᱜᱼᱟ? ᱢᱤᱫᱴᱟᱝ ᱵᱚᱦᱚᱜ᱾ ᱟᱨ ᱯᱮᱭᱟ ᱦᱟᱹᱛᱤ? ᱵᱟᱨᱭᱟ ᱪᱩᱯᱤ, ᱢᱤᱫᱴᱟᱝ ᱦᱟᱹᱛᱤ᱾ ᱥᱟᱨᱮ ᱜᱟᱢᱟ ᱯᱟᱫᱷᱟ ᱱᱤᱥᱟ ᱧᱮᱞᱚᱜ ᱠᱟᱱᱟᱭ᱾ ᱠᱷᱟᱹᱞᱤ ᱫᱟᱹᱲ ᱪᱟᱞᱟᱣ ᱠᱟᱱᱟᱭ ᱫᱚ᱾ ᱨᱟᱜ ᱟᱸᱡᱚᱢ ᱛᱮ ᱢᱚᱬᱮ ᱫᱷᱟᱣ ᱜᱟᱱᱮ ᱪᱤᱠᱤᱡ ᱟᱹᱪᱩᱨ ᱠᱚᱜᱼᱟ ᱦᱩᱱᱟᱹᱝ᱾